ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱟᱨ ᱡᱚᱦᱟᱨ᱾ ᱜᱟᱛᱮ ᱠᱚ, ᱟᱵᱚ ᱵᱚ ᱧᱮᱞ ᱟᱠᱟᱫ ᱜᱮᱭᱟ ᱱᱤᱛ ᱦᱟᱞᱮ ᱚᱠᱟ ᱞᱮᱠᱟ ᱥᱳᱥᱟᱞ ᱢᱤᱰᱤᱭᱟ ᱨᱮ ᱠᱟᱞᱯᱚᱱᱤᱠ ᱡᱚᱜᱚᱛ ᱨᱮᱱ ᱦᱚᱲ ᱠᱚ ᱧᱮᱞᱚᱜ ᱠᱟᱱᱟ᱾ ᱢᱮᱱᱫᱚ ᱡᱟᱦᱟᱸ ᱞᱮᱠᱟ ᱨᱟᱢᱟᱭᱚᱱ ᱢᱚᱦᱟᱵᱷᱟᱨᱚᱛ ᱨᱮᱠᱚ ᱞᱟᱹᱭᱟ, ᱵᱟᱝᱢᱟ ᱯᱚᱵᱚᱱ ᱦᱚᱱᱩᱢᱟᱱ ᱨᱟᱢ ᱵᱟᱧᱪᱟᱣ ᱞᱟᱹᱜᱤᱫ ᱵᱩᱨᱩ ᱛᱟᱲᱟᱣ ᱠᱟᱛᱮ ᱟᱹᱜᱩ ᱞᱮᱫᱟᱭ, ᱢᱮᱱᱠᱷᱟᱱ ᱪᱮᱫᱟᱜ ᱱᱩᱭ ᱨᱟᱢ ᱞᱚᱠᱠᱷᱚᱱ ᱢᱟ ᱥᱤᱛᱟᱹ ᱯᱟᱸᱡᱟ ᱠᱤᱱ ᱦᱮᱞᱟᱣ ᱞᱮᱱᱟ, ᱞᱚᱝᱠᱟ ᱜᱮ ᱪᱮᱫᱟᱜ ᱵᱟᱭ ᱟᱹᱜᱩ ᱫᱟᱲᱮᱭᱟᱜ ᱛᱟᱦᱮᱱ? ᱛᱚ ᱛᱮᱦᱮᱧ ᱱᱚᱝᱠᱟᱱᱤᱡ ᱠᱟᱞᱯᱚᱱᱤᱠ ᱡᱚᱜᱚᱛ ᱨᱮᱱ ᱦᱚᱲ ᱠᱚ, ᱡᱟᱦᱟᱸᱭ ᱫᱚ ᱠᱩᱠᱢᱩ ᱢᱟᱨᱟᱝ ᱮ ᱧᱮᱞᱟᱭ, ᱵᱷᱩᱜᱟᱹᱜ ᱯᱟᱨᱠᱚᱢ ᱨᱮ ᱜᱤᱛᱤᱡ ᱠᱟᱛᱮ ᱚᱲᱮᱡ ᱠᱟᱱᱛᱷᱟ ᱜᱟᱵᱟᱨ ᱜᱩᱵᱩᱨ᱾ ᱛᱚ ᱱᱚᱝᱠᱟᱱ ᱦᱚᱲ ᱠᱚ ᱛᱮᱦᱮᱧ ᱥᱚᱢᱟᱡᱽ ᱨᱮᱱᱟᱜ ᱚᱫᱷᱤᱠᱟᱨ ᱧᱟᱢ ᱞᱟᱹᱜᱤᱫ, ᱥᱚᱢᱟᱡᱽ ᱢᱟᱲᱟᱝ ᱥᱮᱫ ᱞᱟᱦᱟᱜ ᱞᱟᱹᱜᱤᱫ ᱟᱠᱚᱣᱟᱜ ᱩᱭᱦᱟᱹᱨ, ᱟᱠᱚᱣᱟᱜ ᱵᱤᱪᱟᱹᱨ ᱥᱚᱢᱟᱡᱽ ᱛᱟᱞᱟᱨᱮ ᱪᱩᱱ ᱞᱮᱠᱟ ᱡᱤᱠᱤ ᱠᱟᱛᱮ ᱠᱚ ᱯᱟᱥᱱᱟᱣᱮᱫᱼᱟ᱾ ᱢᱮᱱᱠᱷᱟᱱ ᱵᱟᱥᱛᱚᱵ ᱨᱮ ᱥᱚᱢᱟᱡᱽ ᱞᱟᱦᱟᱱᱛᱤ ᱞᱟᱹᱜᱤᱫ, ᱥᱚᱢᱟᱡᱽ ᱡᱩᱢᱤᱫᱚᱜ ᱞᱟᱹᱜᱤᱫ ᱟᱫᱚ ᱠᱤ ᱠᱚ ᱠᱟᱹᱢᱤ ᱠᱟᱱᱟ? ᱟᱵᱚ ᱵᱚ ᱧᱮᱞ ᱠᱮᱫᱮᱭᱟ ᱫᱷᱚᱨᱚᱢ ᱫᱤᱭᱟᱹᱲᱟ ᱵᱷᱟᱜᱽᱵᱚᱛ ᱢᱩᱨᱢᱩ, ᱱᱩᱭ ᱵᱟᱝᱢᱟᱭ ᱞᱟᱹᱭᱮᱜᱼᱟ, ᱥᱟᱞᱠᱷᱟᱱ ᱢᱩᱨᱢᱩ ᱵᱟᱭ ᱞᱚᱦᱚᱢ ᱞᱮᱱᱠᱷᱟᱱ ᱟᱹᱫᱤᱵᱟᱹᱥᱤ ᱥᱚᱢᱟᱡᱽ ᱫᱚ ᱞᱟᱦᱟᱱᱛᱤ ᱵᱟᱭ ᱦᱩᱭ ᱫᱟᱲᱮᱭᱟᱜᱼᱟ᱾ ᱪᱮᱫᱟᱜ? ᱥᱟᱞᱠᱷᱟᱱ ᱢᱩᱨᱢᱩ ᱫᱚ ᱚᱞᱪᱤᱠᱤ ᱵᱤᱨᱳᱫᱷᱤ ᱠᱟᱱᱟᱭ, ᱜᱩᱨᱩ ᱜᱚᱢᱠᱮ ᱵᱤᱨᱳᱫᱷᱤ ᱠᱟᱱᱟᱭ᱾ ᱡᱟᱦᱟᱸ ᱫᱚ ᱥᱟᱞᱠᱷᱟᱱ ᱢᱩᱨᱢᱩ ᱜᱚᱢᱠᱮᱭ ᱞᱟᱹᱭ ᱠᱟᱜᱼᱟ, ᱥᱟᱱᱛᱟᱲᱤ ᱯᱟᱹᱨᱥᱤ ᱯᱨᱚᱛᱷᱚᱢ ᱨᱟᱡᱽ ᱵᱷᱟᱥᱟ ᱵᱚ ᱦᱩᱭ ᱦᱚᱪᱚᱭᱟ, ᱞᱤᱯᱤ ᱪᱮᱛᱟᱱ ᱨᱮ ᱟᱵᱚ ᱵᱟᱵᱚ ᱱᱮᱭᱟᱜᱼᱟ᱾ ᱱᱤᱛ ᱫᱚ ᱡᱟᱦᱟᱸᱭ ᱡᱟᱦᱟᱸ ᱞᱮᱠᱟᱭ ᱢᱚᱱᱮᱭᱟ ᱚᱱᱠᱟᱭ ᱚᱞ ᱦᱟᱛᱟᱲ ᱦᱚᱪᱚᱱ᱾ ᱟᱵᱚ ᱛᱟᱞᱟᱨᱮ ᱵᱟᱝ ᱰᱤᱵᱷᱟᱭᱰᱮᱰ ᱠᱟᱛᱮ, ᱢᱤᱫ ᱡᱩᱢᱤᱫ ᱠᱟᱛᱮ ᱥᱟᱱᱛᱟᱲᱤ ᱯᱟᱹᱨᱥᱤ ᱡᱟᱱᱟᱢ ᱟᱲᱟᱝ ᱡᱷᱟᱲᱠᱷᱚᱸᱰ ᱫᱤᱥᱚᱢ ᱨᱮ ᱯᱨᱚᱛᱷᱚᱢ ᱨᱟᱡᱽ ᱵᱷᱟᱥᱟ ᱨᱮᱱᱟᱜ ᱢᱚᱨᱡᱟᱫᱟ ᱵᱚᱱ ᱧᱟᱢ ᱦᱚᱪᱚᱭᱟ᱾ ᱱᱚᱝᱠᱟᱱᱟᱜ ᱠᱟᱛᱷᱟ ᱥᱟᱞᱠᱷᱟᱱ ᱢᱩᱨᱢᱩ ᱜᱚᱢᱠᱮᱭ ᱞᱟᱹᱭ ᱞᱮᱫ ᱛᱮ ᱱᱩᱭ ᱵᱷᱟᱜᱽᱵᱚᱛ ᱢᱩᱨᱢᱩ ᱟᱹᱰᱤ ᱜᱚᱢᱵᱷᱤᱨ ᱥᱟᱞᱟᱜ ᱟᱭᱟᱜ ᱵᱤᱪᱟᱹᱨ, ᱟᱭᱟᱜ ᱨᱟᱹᱜᱤ ᱥᱳᱥᱟᱞ ᱢᱤᱰᱤᱭᱟ ᱨᱮ ᱥᱚᱫᱚᱨ ᱠᱮᱜᱼᱟ, ᱵᱟᱝᱢᱟ ᱥᱟᱞᱠᱷᱟᱱ ᱢᱩᱨᱢᱩᱧ ᱧᱟᱢ ᱞᱮᱠᱷᱟᱱ ᱢᱤᱫ ᱵᱟᱨ ᱫᱷᱟᱣ ᱫᱚ ᱪᱮᱴᱟᱜ ᱦᱚᱸᱧ ᱪᱮᱴᱟᱜᱮᱭᱟ᱾ ᱛᱚ ᱱᱩᱭ ᱵᱷᱟᱜᱽᱵᱚᱛ ᱢᱩᱨᱢᱩᱣᱟᱜ ᱛᱤᱱᱟᱹᱜ ᱛᱟᱭ ᱚᱠᱟᱛ ᱟᱨ ᱛᱤᱱᱟᱹᱜ ᱛᱟᱭ ᱱᱩᱭᱟᱜ ᱠᱷᱚᱯᱲᱤ ᱨᱮ ᱦᱟᱛᱟᱝ ᱞᱟᱥᱮᱨ ᱛᱟᱭᱟ, ᱛᱮᱦᱮᱧ ᱱᱚᱝᱠᱟᱱᱟᱜ ᱟᱭᱟᱜ ᱪᱮᱱᱮᱞ ᱛᱟᱞᱟᱛᱮ ᱵᱟᱭ ᱧᱮᱞ ᱞᱮᱱᱟ ᱡᱮ ᱟᱡ ᱥᱚᱢᱟᱡᱽ ᱠᱟᱹᱢᱤ ᱨᱮ ᱢᱮᱱᱟᱭᱟ᱾ ᱱᱚᱝᱠᱟᱱ ᱦᱚᱲ ᱫᱚ ᱤᱧ ᱢᱚᱱᱮᱭᱟ ᱠᱟᱞᱯᱚᱱᱤᱠ ᱡᱚᱜᱚᱛ ᱨᱮᱱ ᱦᱚᱲ ᱠᱟᱱᱟ ᱠᱚ᱾ ᱩᱭᱦᱟᱹᱨᱮᱜᱼᱟᱭ, ᱠᱩᱠᱢᱩ ᱠᱟᱱᱟᱭ, ᱧᱮᱞᱮᱜᱼᱟᱭ ᱥᱮᱨᱢᱟ ᱪᱮᱛᱟᱱ ᱛᱮᱭ ᱩᱰᱟᱹᱜ ᱠᱟᱱᱟ᱾ ᱠᱚᱲᱮᱡ ᱯᱟᱨᱠᱚᱢ ᱟᱨ ᱵᱷᱩᱜᱟᱹᱜ ᱯᱟᱨᱠᱚᱢ, ᱠᱚᱲᱮᱡ ᱠᱟᱱᱛᱷᱟ ᱜᱟᱵᱟᱨ ᱜᱩᱵᱩᱨ ᱨᱮ ᱜᱤᱛᱤᱡ ᱠᱟᱛᱮ᱾ ᱛᱚ ᱜᱟᱛᱮ ᱠᱚ, ᱟᱵᱚ ᱵᱚ ᱵᱤᱪᱟᱹᱨ ᱢᱟ, ᱱᱩᱭ ᱵᱷᱟᱜᱽᱵᱚᱛ ᱢᱩᱨᱢᱩ ᱞᱮᱠᱟᱱ ᱦᱚᱲ ᱜᱮ ᱵᱟᱥᱛᱚᱵ ᱨᱮ ᱜᱩᱨᱩ ᱜᱚᱢᱠᱮ ᱠᱚ ᱵᱤᱨᱳᱫ ᱞᱮᱫᱮᱭᱟ᱾ ᱵᱟᱥᱛᱚᱵ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱦᱩᱭᱩᱜ ᱠᱟᱱᱟ ᱯᱷᱟᱹᱜᱩ ᱴᱩᱰᱩ᱾ ᱮᱱᱠᱷᱟᱱ ᱟᱹᱛᱩ ᱨᱮᱫᱚ ᱪᱮᱫ ᱞᱮᱠᱟ ᱠᱚ ᱦᱚᱦᱚ ᱟᱹᱵᱤᱱᱟ? ᱟᱹᱛᱩ ᱴᱩᱰᱩ᱾ ᱟᱹᱛᱩ ᱴᱩᱰᱩ ᱠᱚ ᱦᱚᱦᱚ ᱟᱹᱵᱤᱱᱟ᱾ ᱟᱫᱚ ᱟᱹᱵᱤᱱ ᱫᱚ ᱯᱚᱱᱰᱤᱛ ᱨᱚᱜᱷᱩᱱᱟᱛᱷ ᱢᱩᱨᱢᱩ ᱚᱲᱟᱜ ᱨᱮ ᱜᱩᱛᱤ ᱵᱤᱱ ᱛᱟᱦᱮᱸ ᱠᱟᱱᱟ? ᱦᱳᱭ᱾ ᱟᱫᱚ ᱱᱚᱜᱼᱚᱭ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱤᱫᱤ ᱠᱟᱛᱮ ᱟᱞᱮ ᱞᱮ ᱵᱟᱲᱟᱭ ᱟᱠᱟᱫᱼᱟ ᱡᱮ ᱩᱱᱠᱤᱱ ᱫᱚ ᱟᱹᱛᱩ ᱦᱚᱲ ᱫᱚ ᱵᱟᱠᱚ ᱠᱩᱥᱤᱭᱟᱠᱤᱱᱟ, ᱚᱱᱟᱛᱮ ᱟᱹᱛᱩ ᱦᱚᱲ ᱩᱱᱠᱤᱱ ᱠᱚ ᱮᱠ ᱜᱷᱩᱨᱤᱭᱟᱹ ᱞᱮᱫ ᱠᱤᱱᱟ᱾ ᱦᱚᱸ᱾ ᱮᱠ ᱜᱷᱩᱨᱤᱭᱟᱹ ᱞᱮᱫ ᱠᱤᱱᱟ ᱠᱚ᱾ ᱟᱫᱚ ᱜᱩᱨᱩ ᱜᱚᱢᱠᱮ ᱠᱚ ᱥᱟᱢᱟᱡᱤᱠ ᱵᱚᱦᱤᱥᱠᱟᱨ ᱞᱮᱫᱮᱭᱟ᱾ ᱛᱮᱦᱮᱧ ᱱᱚᱰᱮ ᱟᱭᱳ ᱛᱤᱠᱤᱱ ᱢᱮᱱᱟᱜ ᱠᱤᱱᱟ, ᱡᱟᱦᱟᱸᱭ ᱫᱚ ᱚᱯᱚᱨᱱᱟ ᱢᱩᱨᱢᱩ ᱛᱤᱠᱤᱱ, ᱡᱟᱦᱟᱸᱭ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱯᱟᱴ ᱪᱮᱞᱟ ᱢᱮᱱᱛᱮ ᱦᱚᱸ ᱟᱵᱚ ᱥᱟᱱᱟᱢ ᱠᱚ ᱟᱱᱛᱮ ᱛᱮᱦᱮᱧ ᱠᱤᱱ ᱧᱩᱢ ᱦᱟᱞᱟᱝ ᱮᱫ ᱠᱤᱱᱟ ᱵᱚᱱ᱾ ᱱᱚᱜᱼᱚᱭ ᱡᱮ ᱟᱯᱮ ᱥᱟᱱᱛᱟᱲᱤ ᱯᱟᱹᱨᱥᱤ ᱠᱚ ᱪᱷᱟᱨᱟᱣ ᱯᱟᱥᱱᱟᱣᱮᱫ ᱛᱟᱦᱮᱱ ᱯᱮ, ᱱᱚᱣᱟ ᱠᱚᱫᱚ ᱟᱯᱮ ᱵᱮᱲᱟ ᱨᱮᱫᱚ ᱢᱟᱱᱮ ᱛᱤᱱᱟᱹᱜ ᱟᱸᱴ ᱠᱟᱹᱢᱤ ᱛᱟᱦᱮᱸ ᱠᱟᱱᱟ ᱪᱮ ᱟᱞᱜᱟ ᱠᱟᱹᱢᱤ, ᱚᱱᱠᱟ ᱪᱮᱫ ᱞᱮᱠᱟ ᱯᱮ ᱵᱩᱡᱷᱟᱹᱣ ᱛᱟᱦᱮᱱ, ᱦᱟᱨᱠᱮᱛ ᱪᱮ ᱵᱟᱝᱟ ᱢᱮᱱᱛᱮ? ᱱᱚᱣᱟ ᱫᱚ ᱟᱹᱰᱤ ᱟᱸᱴ ᱞᱮ ᱵᱩᱡᱷᱟᱹᱣ ᱛᱟᱦᱮᱸᱫ, ᱟᱹᱰᱤ ᱟᱸᱴᱟ᱾ ᱚᱱᱟ ᱡᱚᱦᱚᱜ ᱫᱚ ᱱᱚᱝᱠᱟᱱ ᱫᱤᱥᱚᱢ ᱫᱚ ᱵᱟᱭ ᱛᱟᱦᱮᱸ ᱠᱟᱱᱟ, ᱱᱚᱝᱠᱟ ᱦᱚᱸ ᱦᱚᱲ ᱵᱟᱠᱚ ᱵᱩᱡᱷᱟᱹᱜ ᱠᱟᱱ ᱛᱟᱦᱮᱸ ᱠᱟᱱᱟ᱾ ᱟᱹᱰᱤ ᱵᱚ ᱢᱩᱨᱩᱠ ᱜᱮᱭᱟ ᱩᱱ ᱡᱚᱦᱚᱜ ᱫᱚ, ᱟᱹᱰᱤ ᱥᱚᱠᱛᱚ ᱠᱚ ᱢᱩᱨᱩᱠᱟ᱾ ᱱᱩᱠᱩ ᱫᱚ ᱪᱤᱞᱤ ᱠᱚ ᱢᱮᱛᱟᱢᱟ, ᱪᱮᱫ ᱞᱟᱹᱜᱤᱫ ᱠᱚ ᱦᱮᱡ ᱟᱠᱟᱱᱟ, ᱪᱮᱫ ᱠᱚ ᱪᱤᱠᱟᱹᱭᱟ, ᱚᱱᱠᱟ ᱦᱚᱸᱠᱚ ᱠᱩᱥᱪᱟᱱ ᱠᱟᱱ ᱛᱟᱦᱮᱸ ᱠᱟᱱᱟ᱾ ᱱᱚᱣᱟ ᱚᱞᱪᱤᱠᱤ ᱯᱨᱚᱪᱟᱨ ᱯᱨᱚᱥᱟᱨ ᱨᱮ ᱟᱹᱰᱤ ᱟᱸᱴ, ᱟᱹᱰᱤ ᱢᱩᱥᱠᱤᱞ ᱛᱮ ᱱᱩᱭ ᱜᱩᱨᱩ ᱜᱚᱢᱠᱮ ᱱᱚᱣᱟᱭ ᱯᱨᱚᱪᱟᱨ ᱯᱟᱥᱱᱟᱣᱮᱫ ᱛᱟᱦᱮᱱᱟ᱾ ᱱᱚᱣᱟ ᱨᱮ ᱟᱹᱰᱤ ᱞᱮᱠᱟᱱ ᱦᱚᱲᱟᱜ ᱡᱟᱸᱜᱮ ᱫᱟᱨᱟᱢ ᱮ ᱧᱟᱢ ᱟᱠᱟᱫᱼᱟ, ᱡᱟᱸᱜᱮ ᱫᱟᱨᱟᱢ ᱦᱩᱭ ᱟᱠᱟᱫᱮᱭᱟ᱾ ᱱᱚᱝᱠᱟᱱ ᱠᱚᱜᱮ ᱡᱟᱦᱟᱸᱭ ᱫᱚ ᱥᱟᱞᱠᱷᱟᱱ ᱢᱩᱨᱢᱩ ᱚᱞᱪᱤᱠᱤ ᱵᱟᱭ ᱵᱤᱨᱳᱫᱷ ᱟᱠᱟᱫ ᱨᱮᱦᱚᱸ ᱚᱞᱪᱤᱠᱤ ᱵᱤᱨᱳᱫᱷᱤ ᱢᱮᱱᱛᱮ ᱢᱮᱛᱟᱭ ᱠᱟᱱᱟ᱾ ᱱᱚᱝᱠᱟᱱ ᱠᱚ ᱵᱷᱟᱝᱠᱟᱲᱟ ᱠᱟᱨᱚᱱ ᱛᱮᱜᱮ ᱛᱮᱦᱮᱧ ᱟᱵᱚ ᱥᱚᱢᱟᱡᱽ ᱜᱩᱡᱩᱜ ᱠᱟᱱᱟ᱾ ᱥᱟᱞᱠᱷᱟᱱ ᱢᱩᱨᱢᱩ ᱫᱚᱭ ᱧᱮᱞ ᱧᱟᱢ ᱜᱚᱫ ᱠᱮᱫᱮᱭᱟ, ᱚᱞᱪᱤᱠᱤ ᱵᱤᱨᱳᱫᱷ ᱠᱮᱜᱼᱟ, ᱵᱤᱪᱟᱹᱨ ᱫᱟᱲᱮᱭᱟᱫᱟᱭ, ᱚᱞᱪᱤᱠᱤ ᱵᱤᱨᱳᱫᱷᱤ ᱠᱟᱱᱟᱭ᱾ ᱢᱮᱱᱠᱷᱟᱱ ᱡᱷᱟᱲᱠᱷᱚᱸᱰ ᱫᱤᱥᱚᱢ ᱜᱤᱨᱤᱰᱤ ᱡᱮᱞᱟ ᱨᱮ ᱢᱮᱱᱟᱜ ᱢᱟᱨᱟᱝ ᱵᱩᱨᱩ, ᱡᱟᱦᱟᱸ ᱫᱚ 5/1/2023 ᱨᱮ ᱱᱩᱭ ᱦᱤᱨᱞᱟᱹ ᱢᱟᱨᱟᱝ ᱵᱩᱨᱩ ᱡᱷᱟᱲᱠᱷᱚᱸᱰ CM ᱡᱚᱭᱱᱚ ᱠᱚᱴᱷᱮᱱ ᱮ ᱟᱹᱠᱷᱨᱤᱧ ᱠᱟᱫᱮᱭᱟ᱾ ᱱᱚᱛᱮ ᱫᱚ ᱱᱩᱭ ᱵᱷᱟᱝᱠᱟᱲᱟ ᱵᱟᱭ ᱧᱮᱞ ᱧᱟᱢ ᱞᱮᱜᱼᱟ, ᱵᱟᱭ ᱵᱤᱪᱟᱹᱨ ᱞᱮᱜᱼᱟ᱾ ᱛᱚ ᱛᱮᱦᱮᱧ ᱟᱵᱚ ᱵᱟᱰᱟᱭ ᱢᱟ, ᱱᱩᱭ ᱵᱷᱟᱝᱠᱟᱲᱟ ᱦᱚᱸ JMM ᱨᱮᱱ ᱚᱱᱫᱷᱚ ᱵᱷᱚᱠᱛᱚ ᱠᱟᱱᱟᱭ᱾ ᱛᱚ ᱡᱷᱟᱲᱠᱷᱚᱸᱰ ᱨᱮ ᱨᱟᱡᱽ ᱵᱷᱟᱥᱟ ᱞᱟᱹᱜᱤᱫ ᱢᱤᱫ ᱫᱤᱱ ᱦᱚᱸᱛᱚ ᱟᱭᱟᱜ ᱪᱮᱱᱮᱞ ᱛᱟᱞᱟᱛᱮ ᱵᱟᱭ ᱟᱣᱟᱡᱽ ᱨᱟᱠᱟᱵ ᱞᱮᱫᱟ, ᱵᱤᱪᱟᱹᱨ ᱵᱟᱭ ᱥᱟᱢᱟᱝ ᱞᱮᱫᱟ᱾ ᱨᱟᱡᱽ ᱵᱷᱟᱥᱟ ᱵᱚ ᱧᱟᱢ ᱞᱮᱠᱷᱟᱱ ᱪᱮᱫ ᱪᱮᱫ ᱟᱵᱚᱣᱟᱜ ᱥᱩᱵᱤᱫᱷᱟ ᱢᱮᱱᱟᱜᱼᱟ? ᱡᱟᱣ ᱫᱤᱱ ᱜᱮᱛᱚ ᱚᱞᱪᱤᱠᱤ ᱟᱨ ᱚᱞᱪᱤᱠᱤ ᱨᱮᱜᱮ ᱢᱮᱱᱟᱜ ᱵᱚᱱᱟ᱾ ᱚᱞᱪᱤᱠᱤ ᱢᱤᱥᱚᱱ ᱱᱤᱛᱚᱜ 100 ᱥᱟᱞ ᱯᱩᱨᱟᱹᱣᱮᱱᱟ᱾ ᱟᱹᱰᱤ ᱜᱟᱱ ᱡᱟᱭᱜᱟ ᱨᱮ ᱱᱤᱛᱚᱜ ᱚᱞᱪᱤᱠᱤ ᱢᱤᱥᱚᱱ ᱨᱮᱱᱟᱜ ᱥᱟᱨᱦᱟᱣ ᱠᱚ ᱮᱢᱟᱜ ᱠᱟᱱᱟ᱾ ᱵᱟᱥᱛᱚᱵ ᱨᱮ ᱱᱚᱣᱟ ᱜᱩᱨᱩ ᱜᱚᱢᱠᱮᱭᱟᱜ ᱩᱭᱦᱟᱹᱨ ᱟᱨ ᱠᱩᱠᱢᱩ, ᱡᱟᱦᱟᱸ ᱫᱚ ᱞᱤᱯᱤ ᱠᱟᱨᱚᱱ ᱛᱮᱜᱮ ᱡᱟᱹᱱᱤᱡ ᱵᱟᱹᱧ ᱚᱞ ᱯᱟᱲᱦᱟᱣ ᱫᱟᱲᱮᱭᱟᱜ ᱠᱟᱱᱟ, ᱥᱮ ᱟᱞᱮ ᱠᱷᱮᱨᱣᱟᱞ ᱥᱟᱶᱛᱟ ᱨᱮᱱ ᱦᱚᱲ ᱚᱞ ᱯᱟᱲᱦᱟᱣ ᱨᱮᱱᱟᱜ ᱚᱫᱷᱤᱠᱟᱨ ᱵᱟᱞᱮ ᱧᱟᱢ ᱮᱫᱟ᱾ ᱚᱱᱟ ᱠᱟᱨᱚᱱ ᱛᱮ ᱱᱚᱣᱟ ᱞᱤᱯᱤ ᱵᱮᱱᱟᱣ ᱠᱮᱜᱼᱟ᱾ ᱢᱮᱱᱠᱷᱟᱱ ᱵᱟᱥᱛᱚᱵ ᱨᱮ ᱠᱩᱠᱢᱩ ᱛᱟᱦᱮᱸ ᱠᱟᱱ ᱛᱟᱭᱟ ᱥᱟᱱᱛᱟᱲᱤ ᱯᱟᱹᱨᱥᱤ ᱨᱚᱲᱟᱱ ᱦᱚᱲ ᱠᱚ, ᱠᱷᱮᱨᱣᱟᱞ ᱥᱟᱶᱛᱟ ᱨᱮᱱ ᱦᱚᱲ ᱠᱚ ᱥᱟᱱᱛᱟᱲᱤ ᱯᱟᱹᱨᱥᱤ ᱛᱮᱞᱮ ᱚᱞ ᱯᱟᱲᱦᱟᱜ ᱨᱮᱱᱟᱜ ᱚᱫᱷᱤᱠᱟᱨ ᱞᱮ ᱧᱟᱢ ᱢᱟ᱾ ᱛᱚ ᱱᱚᱣᱟ ᱠᱩᱠᱢᱩ ᱛᱮᱦᱮᱧ ᱠᱤ ᱟᱫᱚ ᱯᱩᱨᱟᱹᱣ ᱟᱠᱟᱱᱟ? ᱡᱟᱦᱟᱸ ᱫᱚ ᱜᱩᱨᱩ ᱜᱚᱢᱠᱮ ᱚᱞᱪᱤᱠᱤ ᱫᱩᱞᱟᱹᱲᱤᱭᱟᱹ ᱠᱚ ᱚᱞᱪᱤᱠᱤ ᱦᱟᱹᱢᱵᱩᱫ ᱠᱟᱛᱮᱫ ᱜᱮ ᱛᱮᱦᱮᱧ ᱟᱵᱚ ᱥᱚᱢᱟᱡᱽ ᱨᱮ ᱢᱮᱱᱟᱜ ᱵᱚᱱᱟ᱾ ᱚᱱᱟᱛᱮ ᱟᱭᱢᱟ ᱡᱟᱭᱜᱟ ᱠᱷᱚᱱᱟᱜ ᱱᱟᱨᱟ ᱦᱚᱸ ᱞᱟᱜᱟᱜ ᱠᱟᱱᱟ, ᱚᱞᱪᱤᱠᱤ ᱵᱚ ᱵᱟᱧᱪᱟᱣᱟ, ᱚᱞᱪᱤᱠᱤ ᱵᱚ ᱞᱟᱦᱟᱭᱟ᱾ ᱛᱚ ᱛᱮᱦᱮᱧ ᱡᱟᱦᱟᱸ ᱞᱟᱦᱟ ᱫᱚᱨᱠᱟᱨ ᱠᱟᱱᱟ, ᱛᱮᱦᱮᱧ ᱚᱱᱟ ᱠᱟᱛᱷᱟ ᱵᱟᱝ ᱞᱟᱦᱟ ᱠᱟᱛᱮ, ᱚᱱᱟ ᱵᱟᱝ ᱞᱟᱦᱟ ᱠᱟᱛᱮ ᱛᱮᱦᱮᱧ ᱚᱞᱪᱤᱠᱤ ᱞᱟᱦᱟ ᱨᱮᱜᱮ ᱟᱵᱚ ᱥᱟᱱᱟᱢ ᱦᱚᱲ ᱵᱚ ᱠᱩᱨᱩᱢᱩᱴᱩ ᱟᱠᱟᱱᱟ᱾ 100 ᱥᱟᱞ ᱯᱟᱨᱚᱢᱮᱱ ᱨᱮᱦᱚᱸ ᱚᱞᱪᱤᱠᱤ ᱫᱚ ᱚᱸᱰᱮ ᱜᱮ ᱛᱟᱦᱮᱸᱭᱮᱱᱟ᱾ ᱛᱚ ᱜᱩᱨᱩ ᱜᱚᱢᱠᱮ ᱡᱟᱦᱟᱸ ᱩᱭᱦᱟᱹᱨ, ᱡᱟᱦᱟᱸ ᱠᱩᱠᱢᱩ ᱠᱟᱱ ᱛᱟᱭᱟ, ᱱᱚᱣᱟ ᱞᱟᱹᱜᱤᱫ ᱢᱟ ᱵᱟᱵᱚ ᱩᱭᱦᱟᱹᱨ ᱠᱟᱱᱟ᱾ ᱛᱮᱦᱮᱧ ᱡᱷᱟᱲᱠᱷᱚᱸᱰ ᱞᱮᱠᱟᱱ ᱨᱟᱡᱽ ᱨᱮ, ᱟᱹᱫᱤᱵᱟᱹᱥᱤ ᱠᱚᱣᱟᱜ ᱨᱟᱡᱽ ᱨᱮ ᱛᱮᱦᱮᱧ ᱡᱩᱫᱤ ᱯᱨᱚᱛᱷᱚᱢ ᱞᱮᱝᱜᱩᱭᱮᱡᱽ, ᱯᱷᱟᱥᱴ ᱞᱮᱝᱜᱩᱭᱮᱡᱽ ᱵᱟᱭ ᱞᱟᱹᱜᱩᱜᱼᱟ, ᱛᱟᱦᱞᱮ ᱚᱠᱟ ᱨᱮᱫᱚ ᱞᱟᱹᱜᱩᱜᱼᱟ? ᱵᱷᱟᱥᱟ ᱵᱟᱧᱪᱟᱣ, ᱛᱚᱵᱮ ᱛᱚ ᱟᱢᱟᱜ ᱥᱟᱝᱥᱠᱨᱤᱛᱤᱠ ᱠᱟᱞᱪᱟᱨ, ᱥᱟᱦᱤᱛᱛᱚ, ᱥᱟᱱᱟᱢᱟᱜ ᱵᱟᱧᱪᱟᱜᱼᱟ᱾ ᱡᱷᱟᱲᱠᱷᱚᱸᱰ ᱫᱤᱥᱚᱢ ᱨᱮᱜᱮ ᱯᱷᱟᱥᱴ ᱞᱮᱝᱜᱩᱭᱮᱡᱽ ᱵᱮᱱᱟᱜᱼᱟ, ᱛᱚᱵᱮ ᱛᱚ ᱵᱟᱹᱠᱤ ᱥᱴᱮᱴ ᱨᱮ ᱥᱮᱠᱮᱱᱰ ᱞᱮᱝᱜᱩᱭᱮᱡᱽ ᱨᱮᱱᱟᱜ ᱢᱚᱨᱡᱟᱫᱟ ᱦᱚᱸ ᱟᱵᱚ ᱵᱚ ᱧᱟᱢ ᱫᱟᱲᱮᱭᱟᱜᱼᱟ᱾ ᱛᱚᱵᱮ ᱛᱚ ᱯᱩᱨᱱᱟᱝᱜᱚ ᱨᱩᱯ ᱛᱮ ᱥᱟᱱᱛᱟᱞᱤ ᱯᱟᱹᱨᱥᱤ KG two PG ᱫᱷᱟᱹᱵᱤᱡ ᱚᱞ ᱯᱟᱲᱦᱟᱜ ᱥᱚᱨᱠᱟᱨ ᱯᱟᱥᱴᱟ ᱥᱮᱫ ᱠᱷᱚᱱᱟᱜ ᱯᱩᱨᱱᱟᱝᱜᱚ ᱨᱩᱯ ᱛᱮ ᱯᱚᱨᱤᱠᱟᱴᱷᱟᱢᱳ ᱵᱮᱱᱟᱜ, ᱥᱤᱠᱠᱷᱟ ᱵᱳᱨᱰ ᱵᱮᱱᱟᱜ᱾ ᱢᱮᱱᱠᱷᱟᱱ ᱱᱚᱝᱠᱟᱱᱟᱜ ᱵᱤᱪᱟᱹᱨ, ᱱᱚᱝᱠᱟᱱᱟᱜ ᱟᱣᱟᱡᱽ ᱛᱤᱦᱤᱧ ᱦᱟᱹᱵᱤᱡ ᱱᱩᱭ ᱵᱷᱟᱜᱽᱵᱚᱛ ᱢᱩᱨᱢᱩ ᱯᱟᱥᱴᱟ ᱥᱮᱫ ᱠᱷᱚᱱᱟᱜ ᱵᱟᱭ ᱧᱮᱞ ᱨᱟᱠᱟᱵ ᱟᱠᱟᱱᱟ᱾ ᱛᱚ ᱱᱩᱭ ᱞᱮᱠᱟᱱ ᱵᱷᱮᱲᱟ ᱪᱚᱫᱟ ᱦᱚᱲ ᱜᱮ ᱛᱤᱦᱤᱧ ᱥᱚᱢᱟᱡᱽ ᱨᱮ ᱟᱵᱚ ᱵᱟᱵᱚ ᱡᱩᱢᱤᱫ ᱫᱟᱲᱮᱭᱟᱜ ᱠᱟᱱᱟ᱾ ᱡᱟᱦᱟᱸ ᱫᱚ ᱟᱯᱮ ᱥᱟᱱᱟᱢ ᱜᱟᱛᱮ ᱠᱚ ᱧᱮᱞ ᱟᱠᱟᱫᱟ, ᱱᱩᱭ ᱵᱷᱟᱜᱽᱵᱚᱛ ᱢᱩᱨᱢᱩ ᱱᱚᱣᱟ ᱠᱟᱛᱷᱟᱭ ᱞᱟᱹᱭ ᱞᱮᱜᱼᱟ ᱡᱮ ᱫᱷᱟᱹᱨᱛᱤ ᱡᱟᱠᱟᱛ ᱥᱟᱱᱛᱟᱲ ᱥᱟᱶᱛᱟ ᱨᱮᱱ ᱦᱚᱲ ᱠᱚᱧ ᱡᱟᱣᱨᱟ ᱠᱚᱣᱟ, ᱤᱧᱮ ᱪᱮᱞᱮᱧᱡᱽ ᱟᱹᱫᱤᱧ ᱛᱟᱦᱮᱱᱟᱭ ᱡᱮ ᱥᱟᱞᱠᱷᱟᱱ ᱢᱩᱨᱢᱩ ᱚᱸᱰᱮᱢ ᱥᱮᱴᱮᱨᱮᱭᱟ ᱛᱚ? ᱤᱧ ᱱᱚᱣᱟ ᱠᱟᱛᱷᱟᱧ ᱞᱟᱹᱭ ᱞᱮᱜᱼᱟ, ᱫᱷᱟᱹᱨᱛᱤ ᱡᱟᱠᱟᱛ ᱨᱮᱱ ᱦᱚᱲ ᱟᱵᱚ ᱡᱩᱫᱤ ᱵᱚ ᱥᱮᱴᱮᱨᱚᱜᱼᱟ, ᱟᱢᱮᱢ ᱡᱟᱣᱨᱟ ᱫᱟᱲᱮᱭᱟᱠᱚᱣᱟ, ᱮᱸᱰᱮᱠᱷᱟᱱ ᱱᱤᱦᱟᱹᱛ 100% ᱠᱟᱛᱷᱟᱧ ᱮᱢᱟᱢ ᱠᱟᱱᱟ, ᱥᱟᱞᱠᱷᱟᱱ ᱢᱩᱨᱢᱩ ᱜᱚᱢᱠᱮ ᱚᱸᱰᱮᱧ ᱥᱮᱴᱮᱨᱮᱭᱟ᱾ ᱢᱮᱱᱠᱷᱟᱱ ᱱᱤᱱᱟᱹᱜ ᱫᱤᱱ ᱯᱚᱞᱚᱢᱮᱱ ᱨᱮᱦᱚᱸ ᱱᱩᱭ ᱵᱷᱟᱜᱽᱵᱚᱛ, ᱱᱩᱭ ᱵᱷᱮᱲᱟ ᱪᱚᱫᱟ ᱱᱤᱛ ᱦᱟᱹᱵᱤᱡ ᱵᱟᱭ ᱡᱟᱣᱨᱟ ᱫᱟᱲᱮᱭᱟᱜ ᱠᱚᱣᱟ᱾ ᱛᱚ ᱱᱤᱛᱟᱜ ᱡᱩᱜᱽ ᱨᱮ ᱡᱩᱫᱤ ᱵᱷᱟᱨᱚᱛ ᱫᱤᱥᱚᱢ ᱨᱮ 1.5 ᱠᱳᱴᱤ ᱠᱷᱚᱱᱟᱜ ᱪᱮᱛᱟᱱ ᱥᱟᱱᱛᱟᱲ ᱥᱟᱶᱛᱟ ᱨᱮᱱ ᱦᱚᱲ ᱢᱮᱱᱟᱜ ᱵᱚᱱᱟ, ᱟᱵᱚ ᱢᱤᱫᱴᱷᱮᱡ ᱵᱚ ᱡᱟᱣᱨᱟ ᱫᱟᱲᱮᱭᱟᱜᱼᱟ? ᱡᱟᱦᱟᱸ ᱫᱚ ᱤᱢᱯᱚᱥᱤᱵᱮᱞ, ᱥᱚᱢᱵᱷᱚᱵ ᱜᱮ ᱵᱟᱭ ᱦᱩᱭ ᱫᱟᱲᱮᱭᱟᱜᱼᱟ ᱱᱚᱣᱟ ᱡᱟᱢᱟᱱᱟ ᱨᱮ᱾ ᱟᱨ ᱱᱚᱝᱠᱟᱱᱟᱜ ᱠᱩᱠᱢᱩ ᱱᱩᱭ ᱯᱟᱞᱮ ᱮ ᱧᱮᱞᱮᱜᱼᱟ, ᱱᱚᱝᱠᱟᱱᱟᱜ ᱠᱩᱠᱢᱩ ᱱᱩᱭᱮ ᱧᱮᱞ ᱟᱠᱟᱫᱼᱟ᱾ ᱛᱚ ᱱᱩᱠᱩ ᱫᱚ ᱠᱟᱞᱯᱚᱱᱤᱠ ᱪᱚᱨᱤᱛᱨᱚ, ᱠᱟᱞᱯᱚᱱᱤᱠ ᱡᱚᱜᱚᱛ ᱨᱮᱱ ᱦᱚᱲ ᱠᱟᱱᱟ ᱠᱚ᱾ ᱵᱟᱥᱛᱚᱵ ᱨᱮ, ᱨᱤᱭᱮᱞ ᱨᱮ ᱡᱟᱹᱛᱤ ᱥᱟᱶᱛᱟ ᱵᱟᱧᱪᱟᱣ ᱞᱟᱹᱜᱤᱫ ᱱᱩᱠᱩᱣᱟᱜ ᱵᱤᱪᱟᱹᱨ ᱵᱟᱹᱱᱩᱜᱼᱟ, ᱱᱩᱠᱩᱣᱟᱜ ᱠᱟᱹᱢᱤ ᱵᱟᱹᱱᱩᱜᱼᱟ᱾ ᱱᱚᱝᱠᱟᱱ ᱦᱚᱲ ᱟᱵᱚ ᱧᱮᱞ ᱴᱷᱟᱹᱣᱠᱟᱹ, ᱧᱮᱞ ᱩᱨᱩᱢ ᱠᱚ ᱫᱚᱨᱠᱟᱨ ᱠᱟᱱᱟ᱾ 1.5 ᱠᱳᱴᱤ ᱥᱟᱱᱛᱟᱲ ᱡᱩᱫᱤ ᱟᱵᱚ ᱵᱚ ᱡᱟᱣᱨᱟ ᱫᱟᱲᱮᱭᱟᱠᱚᱣᱟ, ᱛᱚ ᱟᱵᱚ ᱩᱭᱦᱟᱹᱨ ᱢᱟ, ᱱᱤᱱᱟᱹᱜ ᱫᱤᱱ ᱫᱚ ᱪᱮᱫᱟᱜ ᱵᱚ ᱨᱟᱨᱟᱜ ᱠᱟᱱᱟ ᱟᱵᱚᱣᱟᱜ ᱚᱫᱷᱤᱠᱟᱨ ᱞᱟᱹᱜᱤᱫ? ᱱᱩᱱᱟᱹᱜ ᱫᱤᱱ ᱫᱚ ᱪᱮᱫᱟᱜ ᱟᱵᱚ ᱚᱫᱷᱤᱠᱟᱨ ᱞᱟᱹᱜᱤᱫ ᱵᱚ ᱞᱟᱹᱲᱦᱟᱹᱭ ᱠᱟᱱᱟ? ᱢᱤᱫ ᱫᱤᱱ ᱨᱮᱜᱮ ᱟᱵᱚ ᱵᱷᱟᱨᱚᱛ ᱥᱚᱝᱵᱤᱫᱷᱟᱱ ᱨᱮ ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ ᱚᱫᱷᱤᱠᱟᱨ ᱢᱮᱱᱟᱜᱼᱟ, ᱡᱚᱛᱚ ᱵᱚ ᱧᱟᱢ ᱪᱟᱵᱟᱭᱟ᱾ ᱛᱚ ᱱᱚᱣᱟ ᱡᱟᱢᱟ ᱨᱮ ᱱᱚᱝᱠᱟᱱᱟᱜ ᱠᱩᱠᱢᱩ ᱯᱟᱞᱮᱱ ᱫᱚ ᱵᱮᱠᱟᱨ ᱜᱮᱛᱟᱭᱟ᱾ ᱟᱨ ᱚᱱᱟᱛᱮ ᱱᱤᱛ ᱦᱟᱹᱵᱤᱡ ᱫᱤᱥᱚᱢ ᱦᱚᱲ ᱵᱟᱭ ᱡᱟᱣᱨᱟ ᱫᱟᱲᱮᱭᱟᱜ ᱠᱚᱣᱟ᱾ ᱛᱚ ᱱᱩᱠᱩᱣᱟᱜ ᱵᱩᱫᱽᱫᱷᱤ ᱫᱤᱥᱟᱹᱛᱮ ᱵᱮᱢᱚᱛᱞᱚᱵ ᱛᱮᱦᱮᱧ ᱡᱟᱦᱟᱸ ᱞᱮᱠᱟ ᱥᱚᱢᱟᱡᱽ ᱵᱟᱧᱪᱟᱣ ᱞᱟᱹᱜᱤᱫ ᱯᱟᱹᱨᱥᱤ ᱡᱤᱛᱠᱟᱹᱨ ᱫᱤᱥᱚᱢ ᱜᱚᱢᱠᱮ ᱫᱤᱥ ᱦᱩᱫᱤᱥ ᱥᱚᱢᱟᱡᱽ ᱛᱟᱞᱟᱨᱮᱭ ᱯᱟᱥᱱᱟᱣᱮᱫᱼᱟ, ᱡᱩᱢᱤᱫᱚᱜ ᱟᱨ ᱡᱤᱛᱠᱟᱹᱨᱚᱜ ᱞᱟᱹᱜᱤᱫ, ᱡᱟᱦᱟᱸ ᱫᱚ ᱱᱚᱣᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱚᱝᱜᱚᱴᱷᱚᱱ ᱠᱚ ᱛᱟᱞᱟᱨᱮ ᱚᱠᱟ ᱥᱚᱝᱜᱚᱴᱷᱚᱱ ᱦᱚᱸ ᱵᱟᱭ ᱞᱟᱹᱭ ᱞᱮᱜᱼᱟ ᱵᱷᱟᱥᱟ, ᱨᱟᱡᱽ ᱵᱷᱟᱥᱟ ᱨᱮᱱᱟᱜ ᱢᱚᱨᱡᱟᱫᱟ ᱵᱚ ᱧᱟᱢ ᱦᱚᱪᱚᱭᱟ᱾ ᱱᱚᱝᱠᱟᱱᱟᱜ ᱟᱣᱟᱡᱽ ᱵᱟᱭ ᱨᱟᱠᱟᱵ ᱮᱫᱟ᱾ ᱱᱩᱭ ᱵᱷᱟᱜᱽᱵᱚᱛ ᱢᱩᱨᱢᱩ ᱫᱚ ᱛᱮᱦᱮᱧ ᱥᱟᱞᱠᱷᱟᱱ ᱢᱩᱨᱢᱩ ᱥᱚᱢᱟᱡᱽ ᱞᱟᱹᱜᱤᱫ ᱜᱮ ᱨᱚᱲᱮᱫ ᱠᱟᱱᱟ, ᱥᱚᱢᱟᱡᱽ ᱞᱟᱹᱜᱤᱫ ᱜᱮ ᱠᱟᱹᱢᱤ ᱠᱟᱱᱟ, ᱟᱹᱫᱤᱵᱟᱹᱥᱤ ᱥᱚᱢᱟᱡᱽ ᱡᱤᱛᱠᱟᱹᱨ ᱞᱟᱹᱜᱤᱫ ᱜᱮ ᱠᱟᱹᱢᱤ ᱠᱟᱱᱟ᱾ ᱢᱮᱱᱠᱷᱟᱱ ᱱᱩᱭ ᱵᱷᱟᱜᱽᱵᱚᱛ ᱢᱩᱨᱢᱩ ᱫᱚ ᱥᱟᱨᱟ ᱜᱷᱟᱹᱲᱤᱡ ᱯᱟᱞᱮᱱ ᱥᱤᱠᱤᱲ ᱜᱮᱭ ᱟᱹᱭᱠᱟᱹᱣᱟ᱾ ᱟᱨ ᱦᱮᱢᱚᱱᱛᱚ ᱥᱚᱨᱮᱱ ᱡᱷᱟᱲᱠᱷᱚᱸᱰ CM ᱢᱟᱨᱟᱝ ᱵᱩᱨᱩᱭ ᱟᱹᱠᱷᱨᱤᱧ ᱠᱮᱫ ᱨᱮᱦᱚᱸ ᱯᱟᱞᱮᱱ ᱟᱹᱰᱤ ᱠᱩᱥᱤ ᱨᱟᱹᱥᱠᱟᱹ, ᱟᱹᱰᱤ ᱵᱮᱥ ᱜᱮᱭ ᱵᱩᱡᱷᱟᱹᱣᱟ᱾ ᱱᱩᱭ ᱦᱮᱢᱚᱱᱛᱚ ᱥᱚᱨᱮᱱ ᱡᱩᱫᱤ ᱟᱡ ᱮ ᱵᱚᱦᱚᱜ ᱠᱷᱚᱱᱟᱜ ᱫᱟᱜ ᱥᱮᱡ ᱟᱬᱜᱚᱣᱟᱭ ᱨᱮᱦᱚᱸ ᱯᱟᱞᱮᱱ ᱫᱚ ᱱᱟᱯᱟᱭ ᱜᱮᱭ ᱵᱩᱡᱟ᱾ ᱠᱟᱨᱚᱱ ᱫᱚ ᱱᱩᱭ JM ᱨᱮᱱ ᱚᱱᱫᱷᱚ ᱵᱷᱚᱠᱛᱚ ᱠᱟᱱᱟᱭ ᱟᱨ ᱢᱟᱨᱮ ᱰᱟᱦᱟᱨ ᱢᱟᱨᱮ ᱩᱭᱦᱟᱹᱨ ᱨᱮᱱ ᱢᱤᱫᱴᱮᱡ ᱵᱷᱩᱠ ᱞᱩᱸᱰᱩ ᱠᱟᱱᱟᱭ᱾ ᱛᱚ ᱢᱟ ᱟᱵᱚ ᱥᱚᱢᱟᱡᱽ ᱨᱮ ᱱᱚᱝᱠᱟᱱ ᱵᱩᱲᱵᱩᱠ, ᱱᱚᱝᱠᱟᱱ ᱵᱷᱮᱲᱟ ᱪᱚᱫᱟ ᱵᱚ ᱧᱮᱞ ᱩᱨᱩᱢ ᱠᱚᱢᱟ, ᱵᱟᱝᱠᱷᱟᱱ ᱟᱵᱚᱣᱟᱜ ᱥᱚᱢᱟᱡᱽ ᱨᱮ ᱡᱩᱢᱤᱫᱚᱜ ᱟᱨ ᱡᱤᱛᱠᱟᱹᱨᱚᱜ ᱞᱟᱹᱜᱤᱫ, ᱟᱵᱚ ᱥᱚᱢᱟᱡᱽ ᱡᱤᱛᱠᱟᱹᱨᱚᱜ ᱞᱟᱹᱜᱤᱫ ᱡᱩᱢᱤᱫ ᱯᱟᱞᱮᱱ ᱛᱤᱥ ᱦᱚᱸ ᱵᱟᱭ ᱦᱩᱭ ᱫᱟᱲᱮᱭᱟᱜᱼᱟ᱾ ᱛᱚ ᱢᱟ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱱᱤᱝᱠᱟᱹ ᱜᱮᱵᱚ ᱨᱚᱯᱚᱲᱟ᱾ ᱫᱚᱦᱲᱟ ᱱᱟᱣᱟ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱢᱟ ᱮᱸᱰᱮᱠᱷᱟᱱ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾